ᱛᱚ ᱭᱟᱨ ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱮᱫ ᱯᱮᱭᱟᱹᱧ ᱥᱟᱱᱛᱟᱲ ᱵᱚᱭ ᱤᱭᱩᱴᱩᱵᱽ ᱪᱮᱱᱮᱞ ᱨᱮᱭᱟᱜ ᱟᱨ ᱢᱤᱫ ᱱᱟᱣᱟ ᱵᱷᱤᱰᱤᱭᱳ ᱨᱮ᱾ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚᱧ ᱵᱟᱲᱟᱭ ᱦᱚᱪᱚ ᱯᱮᱭᱟ ᱯᱷᱞᱤᱯᱠᱟᱨᱴ ᱵᱟᱨᱮᱛᱮ᱾ ᱯᱷᱞᱤᱯᱠᱟᱨᱴ ᱨᱮᱭᱟᱜ ᱢᱤᱫᱴᱮᱱ ᱟᱹᱰᱤ ᱢᱟᱨᱟᱝ ᱚᱯᱷᱟᱨ ᱦᱤᱡᱩᱜ ᱠᱟᱱᱟ, ᱟᱨ ᱚᱱᱟ ᱚᱯᱷᱟᱨ ᱨᱮᱫᱚ ᱦᱩᱭᱩᱜ ᱠᱟᱱᱟ ᱯᱷᱞᱤᱯᱠᱟᱨᱴ ᱵᱤᱜᱽ ᱵᱤᱞᱤᱭᱚᱱ ᱰᱮᱡ᱾ ᱜᱟᱛᱮ ᱠᱚ, ᱢᱤᱫ ᱫᱤᱱ ᱱᱚᱝᱠᱟ ᱛᱟᱦᱮᱸ ᱠᱟᱱᱟ ᱡᱟᱦᱟᱸ ᱦᱤᱞᱳᱜ ᱫᱚ ᱟᱵᱚᱣᱟᱜ ᱡᱟᱦᱟᱱᱟᱜ ᱥᱟᱢᱟᱱ ᱠᱤᱨᱤᱧ ᱞᱟᱹᱜᱤᱫ ᱛᱮᱫᱚ, ᱢᱟᱱᱮ ᱜᱮᱸᱫᱟᱜ ᱠᱷᱟᱹᱰᱩᱣᱟᱹ ᱛᱷᱮᱠᱮ ᱢᱳᱵᱟᱭᱤᱞ, ᱴᱤᱵᱷᱤ ᱠᱷᱚᱱᱟᱜ ᱡᱟᱦᱟᱱᱟᱜ ᱤᱞᱮᱠᱴᱨᱚᱱᱤᱠ ᱠᱷᱚᱱᱟᱜ ᱞᱩᱜᱽᱲᱤ ᱞᱟᱯᱚ ᱫᱷᱟᱹᱵᱤᱡ ᱫᱚᱠᱟᱱ ᱨᱮ ᱥᱮᱱ ᱠᱟᱛᱮ ᱜᱮᱵᱚᱱ ᱠᱤᱨᱤᱧ ᱠᱮᱭᱟ᱾ ᱟᱨ ᱵᱟᱵᱚᱱ ᱵᱩᱡᱽ ᱫᱟᱲᱮ ᱠᱮᱭᱟ ᱡᱮ ᱚᱱᱟ ᱨᱮᱭᱟᱜ ᱱᱮᱡᱽᱡᱚ ᱫᱟᱢ ᱛᱤᱱᱟᱹᱜ, ᱚᱱᱟ ᱨᱮᱱᱟᱜ ᱱᱮᱡᱽᱡᱚ ᱫᱟᱢ ᱛᱤᱱᱟᱹᱜ ᱟᱨ ᱛᱤᱱᱟᱹᱜ ᱦᱩᱭ ᱫᱚᱨᱠᱟᱨᱚᱜ ᱠᱟᱱᱟ᱾ ᱥᱮ ᱫᱚᱠᱟᱱ ᱨᱮ ᱥᱮᱱ ᱠᱟᱛᱮ ᱫᱚ ᱚᱱᱠᱟᱱ ᱚᱯᱥᱟᱱ ᱦᱚᱸ ᱵᱟᱵᱚᱱ ᱧᱟᱢ ᱠᱮᱭᱟ ᱡᱮ ᱟᱞᱟᱭ ᱵᱟᱪᱷᱟᱭ ᱵᱟᱪᱷᱟᱣ ᱫᱷᱟᱹᱵᱤᱡ, ᱟᱞᱟᱝ ᱯᱨᱚᱰᱟᱠᱴ ᱠᱚ ᱢᱩᱫᱽᱨᱮ ᱟᱵᱚᱣᱟᱜ ᱢᱟᱱᱮ ᱠᱳᱣᱟᱞᱤᱴᱤ ᱧᱮᱞ ᱠᱟᱛᱮ ᱵᱮᱥᱴ ᱯᱨᱚᱰᱟᱠᱴ ᱵᱚᱱ ᱠᱤᱨᱤᱧ ᱫᱟᱲᱮᱭᱟᱜᱼᱟ᱾ ᱢᱮᱱᱠᱷᱟᱱ ᱯᱷᱞᱤᱯᱠᱟᱨᱴ ᱛᱮᱦᱮᱧ ᱱᱚᱝᱠᱟᱱ ᱢᱤᱫᱴᱮᱱ ᱢᱚᱠᱟᱭ ᱟᱹᱜᱩ ᱠᱟᱜᱼᱟ ᱟᱵᱚ ᱥᱟᱢᱟᱝ ᱛᱮ, ᱥᱮ ᱮᱢᱟᱡᱚᱱ ᱠᱷᱚᱱ ᱱᱚᱝᱠᱟ ᱢᱤᱫᱴᱮᱱ ᱢᱚᱠᱟᱭ ᱦᱮᱡ ᱟᱠᱟᱱᱟ᱾ ᱟᱹᱰᱤᱜᱟᱱ ᱱᱚᱝᱠᱟᱱ ᱳᱭᱮᱵᱥᱟᱭᱤᱴ ᱢᱮᱱᱟᱜᱼᱟ ᱡᱟᱦᱟᱸ ᱠᱷᱚᱱ ᱫᱚ ᱟᱵᱚᱣᱟᱜ ᱢᱟᱱᱮ ᱯᱨᱚᱭᱳᱡᱚᱱᱤᱭᱚ ᱡᱤᱱᱤᱥ ᱠᱚ ᱯᱷᱞᱤᱯᱠᱟᱨᱴ, ᱮᱢᱟᱡᱚᱱ ᱥᱮ ᱱᱚᱝᱠᱟᱱᱟᱜ ᱟᱹᱰᱤᱜᱟᱱ ᱟᱞᱤᱵᱟᱵᱟ ᱡᱟᱦᱟᱸ ᱠᱚ ᱳᱭᱮᱵᱥᱟᱭᱤᱴ ᱠᱚ ᱢᱮᱱᱟᱜᱼᱟ, ᱚᱸᱰᱮ ᱠᱷᱚᱱ ᱵᱚᱱ ᱠᱤᱨᱤᱧ ᱫᱟᱲᱮᱭᱟᱜᱼᱟ᱾ ᱢᱮᱱᱠᱷᱟᱱ ᱟᱭᱢᱟ ᱳᱭᱮᱵᱥᱟᱭᱤᱴ ᱠᱚ ᱢᱩᱫᱽᱨᱮ ᱯᱷᱞᱤᱯᱠᱟᱨᱴ ᱟᱨ ᱮᱢᱟᱡᱚᱱ ᱱᱚᱝᱠᱟᱱ ᱢᱤᱫᱴᱮᱱ ᱚᱯᱷᱟᱨ ᱮ ᱟᱹᱜᱩᱭᱮᱫᱼᱟ ᱥᱩᱨ ᱫᱤᱱ ᱨᱮ, ᱡᱟᱦᱟᱸ ᱫᱚ ᱟᱹᱰᱤ ᱩᱥᱟᱹᱨᱟ ᱟᱭᱢᱟ ᱦᱚᱲ ᱠᱚ ᱢᱟᱱᱮ ᱩᱯᱚᱠᱟᱨ ᱦᱩᱭ ᱞᱟᱹᱜᱤᱫᱚᱜ ᱠᱟᱱᱟ ᱱᱚᱣᱟ ᱚᱯᱷᱟᱨ᱾ ᱚᱱᱟ ᱚᱯᱷᱟᱨ ᱫᱚ ᱦᱩᱭᱩᱜ ᱠᱟᱱᱟ, ᱜᱟᱛᱮ ᱠᱚ, ᱯᱷᱞᱤᱯᱠᱟᱨᱴ ᱛᱚᱨᱚᱯ ᱠᱷᱚᱱᱟᱜ ᱱᱚᱝᱠᱟ ᱵᱟᱲᱟᱭᱚᱜ ᱠᱟᱱᱟ ᱡᱮ ᱦᱤᱡᱩᱜ ᱠᱟᱱ ᱪᱟᱸᱫᱳ ᱜᱮ ᱯᱷᱞᱤᱯᱠᱟᱨᱴ ᱢᱤᱫᱴᱮᱱ ᱟᱹᱰᱤ ᱢᱟᱨᱟᱝ ᱚᱯᱷᱟᱨ ᱮ ᱟᱲᱟᱜ ᱞᱟᱹᱜᱤᱫ ᱥᱟᱱᱟᱢ ᱵᱷᱟᱨᱚᱛᱵᱟᱥᱤ ᱠᱚ ᱞᱟᱹᱜᱤᱫ, ᱟᱨ ᱚᱱᱟ ᱫᱚ ᱦᱩᱭᱩᱜ ᱠᱟᱱᱟ ᱯᱷᱞᱤᱯᱠᱟᱨᱴ ᱵᱤᱜᱽ ᱵᱤᱞᱤᱭᱚᱱ ᱰᱮᱡ᱾ ᱛᱚ ᱜᱟᱛᱮ ᱠᱚ, ᱢᱤᱫᱴᱮᱱ ᱠᱟᱛᱷᱟᱧ ᱞᱟᱹᱭ ᱟᱯᱮ ᱜᱮ, ᱱᱚᱣᱟ ᱜᱮ ᱯᱷᱞᱤᱯᱠᱟᱨᱴ ᱨᱮᱭᱟᱜ ᱡᱚᱛᱚ ᱠᱷᱚᱱᱟᱜ ᱢᱟᱨᱟᱝ ᱵᱟৎᱥᱚᱨᱤᱠ ᱥᱮᱞ ᱫᱚ ᱠᱟᱱᱟ᱾ ᱜᱟᱛᱮ ᱠᱚ, ᱫᱤᱠᱩ ᱠᱚᱣᱟᱜ ᱫᱩᱨᱜᱟᱹ ᱯᱩᱡᱟᱹ ᱨᱮᱭᱟᱜ ᱞᱟᱦᱟ ᱨᱮᱜᱮ ᱥᱩᱨᱩ ᱞᱟᱹᱜᱤᱫᱚᱜ ᱠᱟᱱᱟ ᱱᱚᱣᱟ ᱯᱷᱞᱤᱯᱠᱟᱨᱴ ᱨᱮᱭᱟᱜ ᱵᱤᱜᱽ ᱵᱤᱞᱤᱭᱚᱱ ᱰᱮᱡ, ᱡᱟᱦᱟᱸ ᱚᱯᱷᱟᱨ ᱢᱮᱱᱟᱜᱼᱟ ᱥᱮ ᱰᱤᱥᱠᱟᱣᱩᱱᱴ ᱮ ᱮᱢᱮᱫᱼᱟ ᱯᱷᱞᱤᱯᱠᱟᱨᱴ, ᱚᱱᱟ ᱫᱚ ᱱᱚᱣᱟ ᱵᱤᱜᱽ ᱵᱤᱞᱤᱭᱚᱱ ᱰᱮᱡ ᱡᱟᱦᱟᱸ ᱯᱷᱞᱤᱯᱠᱟᱨᱴ ᱨᱮᱭᱟᱜ ᱥᱮᱞ ᱪᱟᱹᱞᱩ ᱞᱟᱹᱜᱤᱫᱚᱜ ᱠᱟᱱᱟ, ᱟᱨ ᱚᱱᱟ ᱫᱚ ᱦᱩᱭᱩᱜ ᱠᱟᱱᱟ 7 ᱚᱠᱴᱳᱵᱚᱨ ᱠᱷᱚᱱᱟᱜ 12 ᱚᱠᱴᱳᱵᱚᱨ ᱫᱷᱟᱹᱵᱤᱡ ᱦᱩᱭᱩᱜᱼᱟ᱾ ᱟᱨ ᱱᱚᱣᱟ ᱞᱤᱭᱮ ᱱᱚᱣᱟ ᱫᱚ 8 ᱵᱚᱪᱷᱚᱨ ᱨᱮ ᱧᱩᱨᱩ ᱟᱠᱟᱱᱟ᱾ ᱱᱚᱣᱟ ᱱᱤᱭᱟᱹ ᱥᱮᱨᱢᱟ 2021 ᱞᱤᱭᱮ ᱱᱚᱣᱟ ᱫᱚ 8 ᱥᱮᱨᱢᱟ ᱨᱮ ᱧᱩᱨᱩ ᱟᱠᱟᱱᱟ᱾ ᱡᱟᱣ ᱥᱮᱨᱢᱟ ᱞᱮᱠᱟᱜᱮ ᱯᱷᱞᱤᱯᱠᱟᱨᱴ ᱱᱚᱣᱟ ᱵᱤᱜᱽ ᱵᱤᱞᱤᱭᱚᱱ ᱰᱮᱡ ᱡᱟᱦᱟᱸ ᱥᱮᱞ ᱞᱮ ᱟᱹᱜᱩᱭᱮᱫ ᱛᱟᱦᱮᱱᱟ, ᱚᱱᱟ ᱞᱮ ᱟᱹᱜᱩ ᱠᱟᱫᱟ᱾ ᱱᱤᱭᱟᱹ 20,000 ᱨᱮᱫᱚ, 2021 ᱨᱮᱫᱚ 8 ᱱᱟᱢᱵᱟᱨ ᱨᱮ ᱧᱩᱨᱩ ᱟᱠᱟᱱᱟ᱾ ᱢᱟᱱᱮ 8ᱴᱤ ᱵᱚᱪᱷᱚᱨ ᱯᱚᱨ ᱯᱚᱨ ᱱᱚᱣᱟ ᱵᱤᱜᱽ ᱵᱤᱞᱤᱭᱚᱱ ᱰᱮᱡ ᱚᱯᱷᱟᱨ ᱮ ᱟᱹᱜᱩᱭᱮᱫᱼᱟ᱾ ᱛᱚ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱡᱟᱦᱟᱸ ᱞᱮᱠᱟ ᱚᱯᱷᱟᱨ ᱮ ᱫᱚᱦᱚ ᱟᱠᱟᱫᱟ, ᱚᱱᱠᱟᱜᱮ ᱢᱳᱵᱟᱭᱤᱞ, ᱴᱮᱵᱞᱮᱴ, ᱠᱚᱢᱯᱤᱭᱩᱴᱟᱨ, ᱞᱮᱯᱴᱚᱯ, ᱟᱭᱢᱟ ᱡᱤᱱᱤᱥ ᱜᱮ, ᱢᱟᱱᱮ ᱤᱞᱮᱠᱴᱨᱚᱱᱤᱠ ᱡᱤᱱᱤᱥ ᱠᱤᱨᱤᱧ ᱧᱚᱜ ᱨᱮ ᱚᱯᱷᱟᱨ ᱧᱟᱢᱚᱜ ᱠᱟᱱᱟ᱾ ᱜᱟᱛᱮ ᱠᱚ, ᱟᱯᱮ ᱠᱚ ᱡᱩᱫᱤ ᱡᱟᱦᱟᱱᱟᱜ ᱤᱞᱮᱠᱴᱨᱚᱱᱤᱠ ᱯᱨᱚᱰᱟᱠᱴ ᱥᱮ ᱡᱟᱦᱟᱱᱟᱜ ᱠᱤᱨᱤᱧ ᱛᱮᱱᱟᱜ ᱢᱮᱱᱟᱜ ᱛᱟᱯᱮ ᱠᱷᱟᱱ ᱯᱷᱞᱤᱯᱠᱟᱨᱴ ᱠᱷᱚᱱᱟᱜ ᱡᱚᱨᱩᱨ ᱠᱤᱨᱤᱧ ᱯᱮ, ᱛᱟᱦᱚᱞᱮ ᱠᱷᱟᱱ ᱱᱚᱣᱟ ᱵᱤᱜᱽ ᱵᱤᱞᱤᱭᱚᱱ ᱰᱮᱡ ᱨᱮᱭᱟᱜ ᱡᱟᱦᱟᱸ ᱚᱯᱷᱟᱨ, ᱯᱨᱚᱰᱟᱠᱴ ᱚᱯᱷᱟᱨ, ᱚᱱᱟ ᱟᱯᱮ ᱯᱮ ᱯᱷᱟᱭᱫᱟ ᱯᱮ ᱞᱩᱴᱟᱹᱣ ᱫᱟᱲᱮᱭᱟᱜᱼᱟ᱾ ᱜᱟᱛᱮ ᱠᱚ, ᱟᱨ ᱢᱤᱫᱴᱮᱱ ᱠᱟᱛᱷᱟ ᱞᱟᱹᱭ ᱟᱯᱮ ᱜᱮ, ᱮᱢᱟᱡᱚᱱ ᱦᱚᱸ ᱫᱩᱲᱩᱵ ᱛᱷᱤᱨ ᱵᱟᱹᱱᱩᱜ ᱮᱭᱟ, ᱩᱱᱤ ᱦᱚᱸ ᱱᱤᱭᱟᱹ ᱢᱟᱥ ᱨᱮᱭᱟᱜ ᱢᱩᱪᱟᱹᱫ ᱨᱮᱜᱮ, ᱢᱟᱱᱮ ᱩᱱᱤ ᱦᱚᱸ ᱱᱤᱭᱟᱹ ᱦᱤᱡᱩᱜ ᱠᱟᱱ ᱪᱟᱸᱫᱳ ᱨᱮᱜᱮ ᱮᱢᱟᱡᱚᱱ ᱜᱨᱮᱴ ᱤᱱᱰᱤᱭᱟᱱ ᱥᱮᱞ ᱢᱮᱱᱛᱮ ᱢᱤᱫᱴᱮᱱ ᱥᱮᱞ ᱩᱱᱤ ᱦᱚᱸ ᱟᱲᱟᱜ ᱮᱫᱟᱭ᱾ ᱚᱱᱟ ᱫᱚ ᱦᱤᱡᱩᱜ ᱠᱟᱱ ᱪᱟᱸᱫᱳ ᱨᱮᱜᱮ ᱚᱱᱟ ᱦᱚᱸ ᱦᱩᱭ ᱞᱟᱹᱜᱤᱫᱚᱜ ᱠᱟᱱᱟ᱾ ᱟᱨ ᱚᱱᱟ ᱫᱚ ᱯᱷᱞᱤᱯᱠᱟᱨᱴ ᱨᱮᱭᱟᱜ ᱵᱤᱜᱽ ᱵᱤᱞᱤᱭᱚᱱ ᱰᱮᱡ ᱥᱚᱢᱚᱭ ᱜᱮ ᱦᱩᱭᱩᱜᱼᱟ ᱢᱮᱱᱛᱮ ᱠᱚ ᱢᱚᱱᱮᱭᱮᱫᱼᱟ᱾ ᱢᱟᱱᱮ ᱵᱤᱜᱽ ᱵᱤᱞᱤᱭᱚᱱ ᱰᱮᱡ ᱚᱯᱷᱟᱨ ᱡᱟᱦᱟᱸ ᱥᱚᱢᱚᱭ ᱪᱟᱹᱞᱩᱜᱼᱟ, ᱤᱱᱟᱹ ᱥᱚᱢᱚᱭ ᱜᱮ ᱱᱚᱣᱟ ᱮᱢᱟᱡᱚᱱ ᱨᱮᱭᱟᱜ ᱦᱚᱸ ᱜᱨᱮᱴ ᱤᱱᱰᱤᱭᱟᱱ ᱥᱮᱞᱥ ᱚᱯᱷᱟᱨ ᱦᱚᱸ ᱪᱟᱞᱟᱜᱼᱟ᱾ ᱢᱮᱱᱠᱷᱟᱱ ᱡᱚᱫᱤᱭᱳ ᱱᱚᱣᱟ ᱤᱫᱤ ᱠᱟᱛᱮ ᱮᱢᱟᱡᱚᱱ ᱮᱠᱷᱚᱱᱳ ᱪᱮᱫ ᱦᱚᱸ ᱟᱹᱣᱨᱤ ᱞᱟᱹᱭᱟ᱾ ᱢᱮᱱᱠᱷᱟᱱ ᱟᱨ ᱢᱤᱫᱴᱮᱱ ᱨᱟᱹᱥᱠᱟᱹ ᱨᱮᱭᱟᱜ ᱠᱟᱛᱷᱟ ᱜᱟᱛᱮ ᱠᱚ, ᱯᱷᱞᱤᱯᱠᱟᱨᱴ ᱨᱮᱱ ᱡᱟᱦᱟᱸ ᱯᱞᱟᱥ ᱢᱮᱢᱵᱟᱨ ᱢᱮᱱᱟᱜ ᱯᱮᱭᱟ, ᱟᱯᱮ ᱫᱚ ᱟᱹᱰᱤ ᱞᱟᱦᱟ ᱠᱷᱚᱱ ᱜᱮ, ᱢᱟᱱᱮ ᱛᱮᱦᱮᱧ ᱠᱷᱚᱱ ᱜᱮ ᱟᱯᱮ ᱚᱱᱮ ᱵᱤᱜᱽ ᱵᱤᱞᱤᱭᱚᱱ ᱰᱮᱡ ᱨᱮᱭᱟᱜ ᱚᱯᱷᱟᱨ ᱡᱟᱦᱟᱸ ᱠᱚ ᱢᱮᱱᱟᱜᱼᱟ, ᱚᱱᱟ ᱥᱮᱞ ᱨᱮᱭᱟᱜ ᱯᱮ ᱠᱤᱨᱤᱧ ᱫᱟᱲᱮᱭᱟᱜᱼᱟ᱾ ᱡᱟᱦᱟᱸᱭ ᱠᱚ ᱯᱞᱟᱥ ᱢᱮᱢᱵᱟᱨ ᱵᱟᱝ ᱠᱟᱱᱟ ᱯᱮ, ᱩᱱᱠᱩ ᱦᱚᱸ ᱟᱞᱚᱯᱮ ᱴᱮᱱᱥᱚᱱᱚᱜᱼᱟ, ᱟᱯᱮ ᱦᱚᱸ ᱱᱚᱣᱟ ᱵᱤᱜᱽ ᱵᱤᱞᱤᱭᱚᱱ ᱰᱮᱡ ᱨᱮᱭᱟᱜ ᱚᱯᱷᱟᱨ ᱯᱨᱚᱰᱟᱠᱴ ᱠᱚ ᱯᱮ ᱠᱤᱨᱤᱧ ᱫᱟᱲᱮᱭᱟᱜᱼᱟ᱾ ᱢᱮᱱᱠᱷᱟᱱ ᱟᱯᱮᱭᱟᱜ ᱡᱚᱢᱟᱱᱳ ᱡᱟᱦᱟᱸ ᱠᱚᱭᱮᱱ ᱠᱚ ᱢᱮᱱᱟᱜᱼᱟ, ᱚᱱᱟ ᱠᱚ ᱠᱷᱚᱨᱪᱟ ᱠᱟᱛᱮ ᱟᱯᱮ ᱫᱚ ᱵᱤᱜᱽ ᱵᱤᱞᱤᱭᱚᱱ ᱨᱮᱭᱟᱜ ᱥᱮᱞ ᱨᱮᱭᱟᱜ ᱯᱨᱚᱰᱟᱠᱴ ᱯᱮ ᱠᱤᱨᱤᱧ ᱫᱟᱲᱮᱭᱟᱜᱼᱟ᱾ ᱢᱮᱱᱠᱷᱟᱱ ᱚᱠᱚᱭ ᱠᱚ ᱮᱠᱷᱚᱱᱳ ᱯᱷᱞᱤᱯᱠᱟᱨᱴ ᱨᱮ ᱡᱚᱢᱟᱱᱳ ᱠᱚᱭᱮᱱ ᱵᱟᱹᱱᱩᱜ ᱛᱟᱯᱮᱭᱟ ᱥᱮ ᱯᱞᱟᱥ ᱢᱮᱢᱵᱟᱨ ᱨᱮ ᱮᱰ ᱵᱟᱹᱱᱩᱜ ᱯᱮᱭᱟ, ᱟᱯᱮ ᱫᱚ ᱴᱮᱱᱥᱚᱱ ᱟᱞᱚᱯᱮ ᱦᱟᱛᱟᱣᱟ᱾ 7 ᱚᱠᱴᱳᱵᱚᱨ ᱠᱷᱚᱱᱟᱜ 12 ᱚᱠᱴᱳᱵᱚᱨ ᱞᱮᱛᱟᱲ ᱜᱮ ᱥᱮᱞ ᱪᱟᱞᱟᱜᱼᱟ ᱯᱷᱞᱤᱯᱠᱟᱨᱴ ᱨᱮᱭᱟᱜ ᱵᱤᱜᱽ ᱵᱤᱞᱤᱭᱚᱱ ᱰᱮᱡ ᱡᱟᱦᱟᱸ ᱚᱯᱷᱟᱨ, ᱚᱸᱰᱮ ᱤᱱᱟᱹ ᱛᱟᱹᱨᱤᱠᱷ, ᱢᱟᱱᱮ ᱤᱱᱟᱹ ᱚᱯᱷᱟᱨ 7 ᱚᱠᱴᱳᱵᱚᱨ ᱠᱷᱚᱱᱟᱜ 12 ᱚᱠᱴᱳᱵᱚᱨ ᱵᱷᱤᱛᱨᱤ ᱨᱮ ᱟᱯᱮᱭᱟᱜ ᱯᱚᱥᱚᱱᱫ ᱨᱮᱭᱟᱜ ᱯᱨᱚᱰᱟᱠᱴ ᱟᱯᱮ ᱠᱤᱨᱤᱧ ᱯᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱠᱟᱱᱟ᱾ ᱡᱟᱦᱟᱸᱭ ᱠᱚ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱯᱮ, ᱥᱮᱭᱟᱨ ᱯᱮ, ᱟᱨ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱯᱮ᱾ ᱢᱟ ᱮᱱᱠᱷᱟᱱ᱾